ᱛᱚ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱡᱟᱦᱟᱸᱭ ᱯᱟᱜᱽᱞᱤ ᱠᱩᱲᱤ, ᱩᱱᱤᱜᱮ ᱛᱮᱦᱮᱧ ᱫᱚᱵᱚᱱ ᱪᱟᱴᱚ ᱜᱮᱭᱟ᱾ ᱛᱚ ᱱᱚᱣᱟ ᱠᱚᱢᱮᱱᱴ ᱦᱮᱡ ᱞᱮᱱᱟ ᱡᱮ ᱯᱟᱜᱽᱞᱤ ᱠᱩᱲᱤ ᱱᱤᱭᱮ ᱢᱤᱫᱴᱮᱱ ᱵᱷᱤᱰᱤᱭᱳ ᱵᱚᱱ ᱟᱹᱜᱩᱭ ᱢᱟ᱾ ᱛᱚ ᱵᱷᱤᱰᱤᱭᱳ ᱟᱹᱜᱩ ᱦᱩᱭᱩᱜ ᱠᱟᱱᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱫᱚ ᱢᱟᱲᱟᱝ ᱨᱮ ᱡᱟᱶᱟᱭ ᱞᱮᱱᱟᱭ᱾ ᱢᱟᱱᱮ ᱩᱱᱤ ᱪᱷᱟᱹᱲᱤ ᱠᱩᱲᱤ ᱠᱟᱱᱟ᱾ ᱱᱚᱣᱟ ᱵᱚᱱ ᱵᱟᱲᱟᱭᱟ ᱪᱮ ᱵᱟᱝᱟ? ᱥᱟᱞᱚᱱᱤ ᱟᱡ ᱫᱤᱠᱩ ᱠᱚᱲᱟ ᱥᱟᱞᱟᱜ ᱥᱟᱹᱜᱟᱹᱭ ᱛᱟᱦᱮᱸ ᱠᱟᱱᱟ᱾ ᱢᱤᱫᱴᱟᱝ ᱥᱩᱢᱩᱝ ᱫᱚ ᱵᱟᱝ᱾ ᱚᱱᱟ ᱛᱤᱱᱟᱹᱜ ᱜᱟᱱ ᱯᱨᱚᱢᱟᱱ ᱢᱮᱱᱟᱜᱼᱟ᱾ ᱱᱚᱣᱟ ᱵᱚᱱ ᱵᱟᱲᱟᱭᱟ ᱪᱮ ᱵᱟᱝᱟ ᱛᱤᱱᱟᱹᱜ ᱜᱟᱱ ᱫᱤᱠᱩ ᱠᱚᱲᱟ ᱞᱚᱵᱷᱟᱨᱥ ᱯᱩᱭᱥᱟᱹ ᱠᱚ ᱯᱷᱟᱭᱱᱟᱱᱥ ᱮᱫ ᱛᱟᱦᱮᱸᱫ, ᱜᱟᱹᱰᱤ ᱠᱚ? ᱱᱚᱣᱟ ᱵᱚᱱ ᱵᱟᱲᱟᱭᱟ ᱪᱮ ᱵᱟᱝ? ᱟᱨ ᱱᱚᱣᱟ ᱦᱚᱸᱵᱚᱱ ᱵᱟᱲᱟᱭᱟ ᱪᱮ ᱵᱟᱝᱟ, ᱱᱚᱣᱟ ᱥᱟᱞᱚᱱᱤ ᱥᱩᱥᱟᱭᱤᱰ ᱢᱟᱲᱟᱝ ᱨᱮ ᱥᱟᱞᱚᱱᱤ ᱟᱨ ᱢᱤᱫᱴᱟᱝ ᱫᱤᱠᱩ ᱞᱚᱵᱷᱟᱨᱥ, ᱢᱤᱫ ᱠᱚᱲᱟ ᱟᱵᱚ ᱫᱤᱥᱚᱢ ᱨᱮ ᱱᱚᱛᱮ ᱩᱲᱤᱥᱥᱟ ᱢᱚᱭᱩᱨᱵᱷᱚᱸᱡᱽ ᱨᱤᱱᱤᱡ 10,000 ᱴᱟᱠᱟ ᱜᱷᱩᱥ ᱮᱢ ᱠᱟᱛᱮ ᱞᱚᱵᱚ ᱦᱟᱸᱥᱫᱟ ᱮᱜᱮᱱᱥᱴ ᱛᱮ ᱢᱤᱫᱴᱟᱝ ᱵᱷᱤᱰᱤᱭᱳ ᱵᱮᱱᱟᱣ ᱦᱚᱪᱚ ᱥᱟᱱᱟ ᱞᱮᱫᱮᱭᱟ, ᱛᱟᱠᱤ ᱞᱚᱵᱚ ᱦᱟᱸᱥᱫᱟ ᱮ ᱤᱢᱮᱡᱽ ᱮ ᱱᱚᱥᱴᱚᱜ ᱢᱟ, ᱛᱟᱠᱤ ᱞᱚᱵᱚ ᱦᱟᱸᱥᱫᱟ ᱫᱚ ᱱᱩᱭ ᱠᱤ ᱟᱹᱲᱤᱥᱟᱭ ᱢᱟ᱾ ᱥᱟᱞᱚᱱᱤ ᱟᱨ ᱟᱹᱠᱤᱱ ᱟᱹᱰᱤ ᱞᱚᱵᱷᱟᱨᱥ ᱠᱚᱞᱮ ᱟᱠᱟᱫᱮᱭᱟᱭ, ᱟᱡᱟᱜ ᱫᱩᱞᱟᱹᱲ ᱠᱚᱞᱮ ᱪᱮᱛᱟᱱ ᱨᱮ ᱦᱚᱵᱚᱨ ᱚᱪᱚ ᱟᱠᱟᱱᱟᱭ ᱥᱟᱞᱚᱱᱤ᱾ ᱟᱡᱟᱜ ᱱᱚᱨᱚᱢ ᱠᱚᱲᱟᱦᱟᱜ ᱱᱚᱨᱚᱢ ᱵᱩᱞᱩ ᱪᱮᱛᱟᱱ ᱨᱮ ᱦᱚᱵᱚᱨ ᱟᱠᱟᱫᱮᱭᱟᱭ, ᱫᱚᱦᱚ ᱟᱠᱟᱫᱮᱭᱟᱭ᱾ ᱟᱨ ᱠᱤᱱ ᱯᱷᱳᱴᱳ ᱟᱠᱟᱱᱟ᱾ ᱟᱨ ᱱᱩᱭ ᱡᱮ ᱞᱟᱹᱴᱩ ᱵᱟ ᱢᱮᱱᱟᱭᱟ ᱵᱟᱝ, ᱤᱧ ᱢᱟᱧ ᱢᱮᱱᱟ ᱱᱩᱭ ᱢᱟ ᱤᱧ ᱵᱟᱵᱟ ᱠᱷᱚᱡ ᱦᱚᱸᱭ ᱦᱟᱲᱟᱢ ᱜᱮᱭᱟ᱾ ᱛᱤᱦᱤᱧ ᱱᱩᱭ ᱥᱩᱱᱫᱚᱨ ᱢᱳᱦᱚᱱ ᱛᱷᱚᱲᱟ ᱜᱟᱱ ᱞᱟᱡᱟᱣ ᱵᱟᱭ ᱟᱹᱭᱠᱟᱹᱣ ᱫᱟ᱾ ᱚᱠᱚᱭ ᱦᱚᱲ ᱱᱤᱭᱟᱹ ᱫᱷᱩᱲᱤ ᱫᱷᱟᱹᱨᱛᱤ ᱨᱮ ᱵᱟᱹᱱᱩᱭᱟ, ᱩᱱᱤ ᱠᱮᱨᱮᱠᱴᱟᱨ ᱨᱮ ᱩᱱᱤ ᱥᱟᱣᱟᱞᱮ ᱩᱴᱷᱟᱹᱣᱮᱜᱼᱟ᱾ ᱯᱟᱜᱽᱞᱤ ᱠᱩᱲᱤᱧ ᱯᱚᱞᱮ ᱛᱮᱞᱟᱝ ᱢᱮᱛᱟᱢᱟ, ᱫᱳᱥ ᱫᱚ ᱚᱠᱚᱭᱟᱜ ᱦᱚᱸ ᱵᱟᱹᱱᱩᱜᱼᱟ, ᱢᱮᱱᱟᱜ ᱠᱷᱟᱱ ᱫᱚ ᱵᱟᱱᱟ ᱦᱚᱲᱟᱜ ᱜᱮ ᱢᱮᱱᱟᱜᱼᱟ᱾ ᱱᱩᱠᱤᱱᱟᱜ ᱡᱟᱦᱟᱸᱭᱮᱢ ᱠᱚᱢᱯᱟᱨᱤᱡᱚᱱ ᱮᱫᱟ, ᱥᱟᱞᱚᱢᱤ ᱢᱩᱨᱢᱩ ᱟᱨ ᱞᱚᱵᱚ ᱦᱟᱸᱥᱫᱟ, ᱩᱱᱠᱤᱱᱟᱜ ᱠᱮᱨᱮᱠᱴᱟᱨ ᱵᱟᱱᱟ ᱦᱚᱲᱟᱜ ᱜᱮ ᱞᱮᱥ ᱜᱮᱭᱟ᱾ ᱛᱚ ᱟᱢ ᱫᱚ ᱪᱮᱫ ᱟᱫᱚ ᱥᱟᱹᱵᱤᱛ ᱥᱟᱱᱟᱭᱮᱫ ᱢᱮᱭᱟ? ᱦᱮᱸ, ᱚᱠᱚᱭ ᱦᱚᱸ ᱵᱟᱝᱠᱤᱱ ᱢᱚᱦᱟᱱ ᱜᱮᱭᱟ, ᱵᱟᱱᱟ ᱦᱚᱲ ᱠᱤᱱ ᱥᱚᱢᱟᱱ ᱜᱮᱭᱟ᱾ ᱴᱷᱤᱠ ᱜᱮᱭᱟ᱾ ᱢᱤᱫᱴᱮᱱ ᱜᱚᱜᱚ ᱨᱮᱱ ᱠᱩᱲᱤ ᱜᱤᱫᱽᱨᱟᱹ ᱛᱤᱦᱤᱧ ᱱᱤᱭᱟᱹ ᱫᱷᱩᱲᱤ ᱫᱷᱟᱹᱨᱛᱤ ᱨᱮ ᱵᱟᱹᱱᱩᱭᱟ, ᱩᱱᱤ ᱛᱤᱦᱤᱧ ᱟᱢ ᱩᱱᱤᱭᱟᱜ ᱠᱮᱨᱮᱠᱴᱟᱨ ᱱᱤᱭᱮᱢ ᱥᱟᱵᱟᱞᱮᱢ ᱩᱴᱷᱟᱹᱣ ᱫᱟ? ᱠᱮᱨᱮᱠᱴᱟᱨ ᱨᱮᱱᱟᱜ ᱠᱟᱛᱷᱟᱢ ᱞᱟᱹᱭ ᱫᱟ ᱱᱟ, ᱟᱢ ᱯᱟᱜᱽᱞᱤ ᱠᱩᱲᱤ, ᱟᱢᱟᱜ ᱜᱮ ᱦᱩᱫᱤᱥ ᱛᱟᱢ ᱥᱮ, ᱟᱢ ᱪᱮᱫ ᱠᱚᱢ ᱨᱚᱲ ᱫᱟᱢ? ᱟᱢᱟᱜ ᱠᱮᱨᱮᱠᱴᱟᱨ ᱧᱮᱞ ᱛᱟᱢ, ᱛᱟᱨᱯᱚᱨ ᱦᱚᱲᱟᱜ ᱠᱮᱨᱮᱠᱴᱟᱨ ᱮᱢ ᱵᱟᱜᱟᱣᱟ᱾ ᱱᱤᱡᱮᱨᱟᱜ ᱠᱮᱨᱮᱠᱴᱟᱨ ᱨᱮᱱᱟᱜ ᱴᱷᱤᱠ ᱵᱟᱹᱱᱩᱜ ᱛᱟᱢᱟ, ᱦᱚᱲᱟᱜ ᱠᱮᱨᱮᱠᱴᱟᱨ ᱮᱢ ᱵᱟᱜᱟᱣᱟᱢ ᱠᱩᱨᱩᱢᱩᱴᱩ ᱟᱠᱟᱫ᱾ ᱵᱤᱨᱟᱴ ᱮᱢ ᱵᱮᱯᱟᱨ ᱟᱠᱟᱫᱟ ᱯᱟᱜᱽᱞᱤ ᱠᱩᱲᱤ, ᱱᱤᱡᱮ ᱜᱮ ᱥᱟᱞᱟ ᱢᱮᱱᱴᱟᱞᱤᱴᱤ ᱯᱨᱚᱵᱞᱮᱢ ᱛᱟᱢ᱾ ᱯᱟᱜᱽᱞᱤ ᱠᱩᱲᱤ᱾ ᱛᱚ ᱦᱚᱲᱟᱜ ᱠᱮᱨᱮᱠᱴᱟᱨ ᱫᱚ ᱡᱷᱚᱛᱚ ᱦᱚᱲᱟᱜ ᱜᱮ ᱵᱨᱮᱱᱰ ᱠᱟᱛᱮ ᱢᱮᱱᱟᱜᱼᱟ ᱱᱤᱡᱮᱨᱟᱜ ᱡᱟᱭᱜᱟ ᱨᱮᱫᱚ᱾ ᱚᱠᱚᱭᱟᱜ ᱠᱮᱨᱮᱠᱴᱟᱨ ᱦᱚᱸ ᱵᱟᱢ ᱞᱟᱹᱭ ᱫᱟᱲᱮᱭᱟᱜᱼᱟ ᱡᱮ ᱵᱤᱨᱟᱴ ᱵᱷᱚᱫᱨᱚᱛᱟ᱾ ᱩᱱᱠᱩ ᱵᱷᱤᱛᱤᱨ ᱨᱮ ᱛᱤᱱᱟᱹᱜ ᱠᱷᱩᱯᱪᱩ ᱢᱟᱞ ᱠᱟᱱᱟ ᱠᱚ, ᱚᱱᱟ ᱫᱚ ᱵᱟᱢ ᱞᱟᱹᱭ ᱫᱟᱲᱮᱭᱟᱜᱼᱟ᱾ ᱛᱟᱦᱞᱮ ᱩᱱᱤ ᱛᱚ ᱤᱱᱴᱟᱨᱱᱮᱥᱱᱟᱞ ᱵᱷᱞᱚᱜᱟᱨ ᱠᱟᱱᱟᱭ, ᱩᱱᱤᱭᱟᱜ ᱛᱚ ᱢᱟᱨᱟᱝ ᱢᱟᱨᱟᱝ ᱠᱟᱹᱦᱱᱤ ᱛᱟᱦᱮᱸ ᱞᱟᱹᱠᱛᱤ, ᱦᱮᱸ ᱥᱮ ᱵᱟᱝ? ᱛᱚ ᱩᱱᱤᱭᱟᱜ ᱚᱱᱟ ᱫᱚ ᱠᱮᱨᱮᱠᱴᱟᱨ ᱫᱚ ᱠᱷᱟᱨᱟᱯ ᱫᱚ ᱵᱟᱝ ᱠᱚ ᱞᱟᱹᱭᱟ᱾ ᱵᱷᱟᱜᱮᱭᱟᱜ ᱧᱮᱞ ᱛᱟᱭ ᱢᱮᱥᱮ, ᱛᱤᱱᱟᱹᱜ ᱵᱷᱟᱜᱮᱭᱟᱜ ᱢᱮᱱᱟᱜ ᱛᱟᱭᱟ᱾ ᱜᱚᱴᱟ ᱣᱟᱨᱞᱰ ᱮ ᱠᱟᱸᱯᱟᱣ ᱠᱮᱫᱟ, ᱛᱟᱦᱞᱮ ᱚᱱᱟ ᱫᱚ ᱵᱟᱢ ᱧᱮᱞ ᱞᱮᱫ ᱛᱟᱭᱟ, ᱱᱮᱜᱮᱴᱤᱵᱷ ᱜᱮᱢ ᱧᱮᱞ ᱞᱮᱫ ᱛᱟᱭᱟ᱾ ᱟᱢ ᱦᱚᱸ ᱢᱤᱫᱴᱮᱱ ᱥᱚᱛᱨᱩ ᱠᱟᱱᱟᱢ ᱞᱚᱵᱚ ᱦᱟᱸᱥᱫᱟ ᱨᱮᱱ, ᱦᱮᱸ ᱥᱮ ᱵᱟᱝ? ᱟᱢ ᱦᱚᱸ ᱞᱚᱵᱚ ᱦᱟᱸᱥᱫᱟᱢ ᱚᱨ ᱟᱬᱜᱚ ᱨᱮᱱᱟᱜ ᱮᱢ ᱠᱩᱨᱩᱢᱩᱴᱩᱭᱮᱫᱟ᱾ ᱞᱚᱵᱚ ᱦᱟᱸᱥᱫᱟ ᱫᱚ ᱢᱤᱫ ᱫᱤᱱ ᱡᱩᱫᱤ ᱚᱲᱟᱜ ᱨᱮ ᱛᱟᱦᱮᱱᱟᱭ, 1 ᱵᱚᱪᱷᱚᱨ ᱵᱟᱭᱨᱮ ᱨᱮ ᱛᱟᱦᱮᱱᱟᱭ᱾ ᱵᱟᱞᱮ ᱩᱴᱷᱟᱹᱣᱮᱜᱼᱟ᱾ ᱛᱟᱦᱞᱮ ᱩᱱᱟᱹᱜ ᱜᱟᱱ ᱜᱮ ᱡᱩᱫᱤ ᱩᱱᱤ ᱠᱮᱨᱮᱠᱴᱟᱨ ᱞᱮᱥ ᱡᱩᱫᱤ ᱛᱟᱦᱮᱸ ᱠᱚᱜᱼᱟᱭ ᱵᱟᱝ, ᱥᱩᱱᱫᱚᱨ ᱢᱳᱦᱚᱱ, ᱢᱟᱱᱮ ᱤᱧ ᱢᱟ ᱢᱚᱪᱟ ᱵᱟᱡᱮ ᱠᱟᱛᱮ ᱮᱠᱫᱚᱢ ᱢᱟᱱᱮ ᱨᱚᱲ ᱥᱟᱱᱟᱭᱮᱫᱤᱧ ᱠᱟᱱᱟ, ᱠᱤᱱᱛᱩ ᱵᱟᱹᱧ ᱞᱟᱹᱭ ᱫᱟᱲᱮᱭᱟᱜ ᱛᱮ ᱯᱟᱥᱮᱡ ᱢᱤᱥᱴᱮᱠ ᱟᱹᱧ, ᱢᱟᱱᱮ ᱤᱱᱟᱹᱜ ᱜᱟᱱ ᱜᱮ ᱜᱷᱟᱴᱤᱭᱟ ᱥᱳᱪ᱾ ᱤᱧ ᱢᱮᱱᱟᱹᱧ ᱥᱩᱱᱫᱚᱨ ᱢᱳᱦᱚᱱ, ᱤᱧ ᱢᱮᱱᱟᱹᱧ ᱪᱮ ᱟᱢᱨᱮᱱ ᱦᱚᱯᱚᱱ ᱮᱨᱟᱢ ᱦᱚᱸ ᱥᱟᱞᱟᱜ ᱡᱩᱫᱤ ᱱᱤᱝᱠᱟ ᱦᱩᱭ ᱞᱮᱱ ᱠᱷᱟᱡ ᱛᱚᱵᱮᱢ ᱵᱩᱡᱷᱟᱹᱣ ᱠᱮᱭᱟ ᱫᱷᱟᱲᱟ ᱨᱮ ᱡᱷᱟᱞ᱾ ᱯᱟᱜᱽᱞᱤ ᱠᱩᱲᱤ, ᱱᱤᱛᱚᱜ ᱡᱟᱦᱟᱸ ᱱᱤᱭᱮ ᱠᱚᱱᱴᱨᱳᱵᱷᱟᱨᱥᱤ ᱪᱟᱞᱟᱜ ᱠᱟᱱᱟ, ᱚᱱᱟ ᱱᱤᱭᱮ ᱜᱮ ᱜᱟᱯᱟᱞᱢᱟᱨᱟᱣ ᱞᱟᱹᱭ ᱢᱮ᱾ ᱮᱴᱟᱜ ᱨᱮᱱ ᱠᱩᱲᱤ ᱜᱤᱫᱽᱨᱟᱹ ᱥᱮ ᱟᱭᱳ ᱦᱚᱲ ᱱᱤᱭᱮ ᱪᱮᱫ ᱞᱟᱹᱜᱤᱫ ᱢᱮᱱᱟᱢ? ᱩᱱᱟᱹᱜ ᱚᱠᱟᱛ ᱫᱚ ᱵᱟᱹᱱᱩᱜ, ᱩᱱᱟᱹᱜ ᱯᱟᱣᱟᱨ ᱫᱚ ᱵᱟᱹᱱᱩᱜ ᱛᱟᱢᱟ, ᱵᱩᱡᱽ ᱠᱮᱫᱟᱢ? ᱛᱚ ᱡᱟᱦᱟᱸ ᱱᱤᱭᱮ ᱠᱚᱱᱴᱨᱳᱵᱷᱟᱨᱥᱤ ᱡᱚᱲᱟᱣ ᱠᱟᱱᱟ, ᱚᱱᱟ ᱠᱚ ᱱᱤᱭᱮ ᱜᱮ ᱞᱟᱹᱭ ᱢᱮ᱾ ᱥᱟᱹᱨᱤᱭᱟᱜ ᱜᱷᱚᱴᱚᱱᱟ ᱚᱠᱟ ᱠᱟᱱᱟ ᱵᱟᱲᱟᱭ ᱠᱚᱨᱛᱮ ᱜᱮᱞᱮ ᱡᱷᱚᱛᱚ ᱠᱤᱪᱷᱩ ᱜᱮ ᱞᱟᱹᱭ ᱦᱩᱭᱩᱜᱼᱟ, ᱦᱮᱸ ᱥᱮ ᱵᱟᱝ? ᱟᱢ ᱵᱟᱲᱟᱭᱟᱢ ᱡᱟᱦᱟᱸᱭ ᱠᱩᱲᱤ ᱜᱤᱫᱽᱨᱟᱹ ᱠᱚ ᱨᱮᱯ ᱠᱚᱣᱟ, ᱰᱟᱠᱛᱟᱨ ᱚᱲᱟᱜ ᱨᱮ ᱤᱫᱤ ᱠᱟᱛᱮ ᱪᱮᱫ ᱞᱮᱠᱟ ᱠᱚ ᱪᱮᱠ ᱠᱚᱣᱟ, ᱵᱟᱲᱟᱭᱟᱢ ᱟᱢ ᱪᱮᱫ ᱞᱮᱠᱟ ᱠᱟᱛᱮ ᱠᱚ ᱪᱮᱠ ᱠᱚᱣᱟ? ᱦᱮᱸ, ᱚᱱᱟ ᱠᱟᱛᱷᱟᱢ ᱵᱟᱲᱟᱭ ᱠᱷᱟᱱ ᱫᱚ ᱟᱢ ᱫᱚ ᱪᱮᱫ ᱦᱚᱸ ᱵᱟᱢ ᱞᱟᱹᱭ ᱠᱮᱭᱟ, ᱦᱮᱸ ᱥᱮ ᱵᱟᱝ? ᱛᱟᱦᱞᱮ ᱩᱱᱤ ᱢᱟᱭ ᱵᱚᱸᱜᱟ ᱛᱟᱞᱟᱭᱮᱱᱟ, ᱡᱟᱦᱟᱸᱭ ᱦᱚᱲ ᱥᱮ ᱡᱟᱦᱟᱸᱭ ᱦᱚᱲ ᱠᱚ ᱨᱮᱯ ᱠᱮᱫᱮ, ᱡᱟᱦᱟᱸᱭ ᱠᱩᱲᱤ ᱦᱚᱯᱚᱱ, ᱩᱱᱤ ᱪᱮᱫ ᱞᱮᱠᱟ ᱠᱟᱛᱮ ᱠᱚ ᱪᱮᱠᱮᱭᱟ? ᱡᱮᱣᱮᱫ ᱠᱩᱲᱤ ᱜᱤᱫᱽᱨᱟᱹ᱾ ᱛᱟᱦᱞᱮ ᱩᱱ ᱥᱚᱢᱚᱭ ᱫᱚ ᱟᱢᱟᱜ ᱱᱚᱡᱚᱨ ᱫᱚ ᱵᱟᱹᱱᱩᱜ ᱛᱟᱢᱟ᱾ ᱟᱨ ᱱᱚᱣᱟ ᱡᱚᱠᱷᱚᱱ ᱛᱩᱱᱠᱷᱤ ᱛᱚᱞᱟᱥ ᱪᱟᱹᱞᱩ ᱟᱠᱟᱱᱟ, ᱥᱟᱹᱨᱤ ᱥᱟᱪᱪᱟᱭ ᱚᱠᱟ ᱠᱟᱱᱟ, ᱥᱚᱴᱷᱤᱠᱟᱜ ᱫᱚ ᱚᱠᱟ ᱠᱟᱱᱟ, ᱪᱤᱠᱟ ᱠᱟᱛᱮ ᱠᱚ ᱯᱷᱟᱸᱥᱟᱣ ᱠᱟᱱᱟ ᱞᱚᱵᱚ ᱦᱟᱸᱥᱫᱟ, ᱚᱱᱟ ᱠᱚ ᱛᱚᱫᱚᱱᱛᱚ ᱠᱚ ᱦᱟᱛᱟᱣᱮᱫ ᱠᱷᱟᱱ ᱫᱚ ᱟᱢᱟᱜ ᱫᱚ ᱯᱮᱸᱫᱟ ᱨᱮ ᱡᱩᱞᱩᱜ ᱠᱟᱱ ᱛᱟᱢᱟ ᱥᱮᱸᱜᱮᱞ᱾ ᱟᱢ ᱠᱟᱱᱟᱢ ᱟᱥᱚᱞ ᱥᱚᱛᱨᱩ, ᱟᱢ ᱦᱩᱭᱩᱜ ᱠᱟᱱᱟᱢ ᱟᱥᱚᱞ ᱵᱷᱤᱞᱮᱱ, ᱟᱢ ᱜᱮᱢ ᱛᱟᱦᱮᱸ ᱠᱟᱱᱟ ᱱᱚᱣᱟ ᱨᱮᱱ ᱠᱟᱹᱨᱫᱷᱟᱹᱱᱤ ᱨᱮᱱ ᱟᱥᱚᱞ ᱢᱮᱱ ᱞᱤᱰᱟᱨ ᱫᱚ᱾ ᱟᱢᱟᱜ ᱠᱟᱛᱷᱟ ᱨᱮ ᱵᱩᱡᱩᱜᱚᱜ ᱠᱟᱱᱟ᱾ ᱟᱢ ᱫᱚ ᱪᱮᱫ ᱢᱮᱱ ᱚᱪᱚᱢ ᱢᱮᱱᱫᱟᱢ? ᱟᱢ ᱫᱚ ᱪᱮᱫ ᱢᱮᱱ ᱚᱪᱚᱢ ᱢᱮᱱᱫᱟ? ᱠᱩᱲᱤ ᱜᱤᱫᱽᱨᱟᱹ ᱠᱮᱨᱮᱠᱴᱟᱨ ᱞᱮᱥ, ᱚᱱᱠᱟ ᱡᱩᱫᱤ ᱠᱮᱨᱮᱠᱴᱟᱨ ᱞᱮᱥ ᱮ ᱛᱟᱦᱮᱸ ᱞᱮᱱ ᱠᱷᱟᱡ, ᱛᱟᱦᱚᱞᱮ ᱫᱚ ᱥᱳᱥᱟᱞ ᱢᱤᱰᱤᱭᱟ ᱨᱮᱫᱚ ᱩᱱᱤ ᱵᱮᱯᱟᱨ ᱛᱮᱫᱚ ᱩᱱᱤ ᱫᱚ ᱥᱳᱥᱟᱞ ᱢᱤᱰᱤᱭᱟ ᱨᱮ ᱵᱟᱭ ᱦᱮᱡ ᱠᱚᱜᱼᱟ, ᱤᱧ ᱫᱚ ᱱᱩᱭ ᱨᱮᱱ ᱜᱟᱨᱞᱯᱷᱨᱮᱱᱰ ᱠᱟᱹᱱᱟᱹᱧ ᱢᱮᱱᱛᱮ ᱫᱚ ᱩᱱᱤ ᱫᱚ ᱛᱤᱥ ᱦᱚᱸ ᱵᱟᱭ ᱪᱤᱠᱟ ᱠᱮᱭᱟ᱾ ᱛᱚ ᱢᱤᱫᱴᱮᱱ ᱯᱨᱩᱯᱷ ᱩᱫᱩᱜ ᱢᱮ ᱞᱚᱵᱚ ᱦᱟᱸᱥᱫᱟ, ᱜᱟᱞᱟᱛ ᱜᱮ ᱥᱮ ᱠᱷᱟᱨᱟᱯ ᱜᱮ ᱢᱤᱫᱴᱮᱱ ᱯᱨᱩᱯᱷ ᱩᱫᱩᱜ ᱢᱮ᱾ ᱦᱮᱸ, ᱡᱟᱦᱟᱸ ᱱᱤᱭᱮ ᱱᱤᱛᱚᱜ ᱢᱟᱢᱞᱟ ᱪᱟᱞᱟᱜ ᱠᱟᱱᱟ ᱥᱚᱞᱚᱢᱤ ᱢᱩᱨᱢᱩ ᱠᱷᱟᱹᱛᱤᱨ, ᱥᱚᱞᱚᱢᱤ ᱢᱩᱨᱢᱩ ᱵᱚᱸᱜᱟ ᱛᱟᱞᱟᱭᱮᱱ ᱠᱷᱟᱹᱛᱤᱨ ᱱᱤᱛᱚᱜ ᱱᱚᱣᱟ ᱠᱚᱱᱴᱨᱳᱵᱷᱟᱨᱥᱤ ᱨᱟᱠᱟᱵ ᱠᱟᱱᱟ, ᱦᱮᱸ ᱥᱮ ᱵᱟᱝ? ᱛᱚ ᱥᱚᱞᱚᱢᱤ ᱢᱩᱨᱢᱩ ᱛᱟᱹᱠᱤᱱᱟᱜ ᱡᱟᱦᱟᱸ, ᱩᱱᱠᱤᱱ ᱢᱚᱫᱽᱫᱷᱮ ᱨᱮ ᱡᱟᱦᱟᱸ, ᱩᱱᱠᱤᱱ ᱡᱟᱦᱟᱸᱭ ᱵᱚᱸᱜᱟ ᱛᱟᱞᱟᱭᱮᱱ, ᱚᱱᱟ ᱢᱚᱫᱽᱫᱷᱮ ᱨᱮ ᱩᱱᱤᱭᱟᱜ ᱦᱟᱛ ᱢᱮᱱᱟᱜᱼᱟ ᱥᱮ ᱵᱟᱹᱱᱩᱜ, ᱚᱱᱟ ᱯᱟᱸᱡᱟ ᱩᱰᱩᱠ ᱢᱮ ᱚᱱᱟ ᱛᱟᱞᱟᱨᱮ᱾ ᱛᱟᱦᱞᱮ ᱟᱡᱽ ᱯᱚᱨᱡᱚᱱᱛᱚ ᱯᱨᱚᱢᱟᱱ ᱵᱟᱢ ᱧᱟᱢ ᱫᱟᱲᱮᱭᱟᱫᱟ, ᱯᱨᱚᱢᱟᱱ ᱵᱟᱢ ᱮᱢ ᱫᱟᱲᱮᱭᱟᱫᱟ, ᱛᱟᱦᱞᱮ ᱟᱢ ᱪᱤᱠᱟᱹᱛᱮᱢ ᱯᱷᱟᱸᱥᱟᱣ ᱤᱫᱤ ᱨᱮᱱᱟᱜ ᱮᱢ ᱪᱮᱥᱴᱟᱭᱮᱫᱟ ᱛᱚᱵᱩ ᱨᱮᱦᱚᱸ? ᱦᱮᱸ, ᱛᱚ ᱥᱟᱹᱨᱤ ᱥᱚᱴᱷᱤᱠᱟᱜ ᱱᱤᱛᱚᱜ ᱩᱰᱩᱠᱚᱜ ᱠᱟᱱᱛᱮ ᱟᱢ ᱫᱟᱯᱟᱞ ᱨᱮᱱᱟᱜ ᱮᱢ ᱪᱮᱥᱴᱟᱭᱮᱫᱟ᱾ ᱦᱮᱸ? ᱱᱚᱛᱮ ᱦᱚᱸ ᱵᱟᱝ, ᱱᱚᱱᱛᱮ ᱦᱚᱸ ᱵᱟᱝ᱾ ᱩᱱᱤ ᱢᱟ ᱚᱱᱮᱧ ᱢᱮᱱ ᱠᱟᱫ ᱡᱮ ᱡᱚᱛᱚ ᱦᱚᱲᱟᱜ ᱠᱟᱱᱟ ᱵᱟᱝ, ᱟᱨ ᱟᱢ ᱦᱚᱸ ᱡᱩᱫᱤ ᱤᱱᱟᱹᱜ ᱜᱟᱱ ᱤᱪᱪᱷᱟᱹ, ᱤᱱᱟᱹᱜ ᱢᱚᱡᱽ ᱡᱚᱠᱷᱚᱱᱮᱢ ᱧᱮᱞᱮ ᱠᱟᱱᱟ, ᱦᱚᱯᱚᱱ ᱮᱨᱟᱢ ᱤᱫᱤᱭᱮᱢ ᱟᱨ ᱪᱟᱴᱚᱜ ᱦᱚᱪᱚᱭᱮᱢ᱾ ᱤᱱᱟᱹᱜ ᱡᱚᱠᱷᱚᱱ ᱪᱚᱨᱚᱠ ᱮᱢ ᱢᱮᱱᱟ, ᱪᱟᱴᱚᱠ ᱛᱟᱭ ᱯᱮ ᱟᱨ ᱟᱞᱛᱩ ᱯᱷᱟᱞᱛᱩ ᱵᱚᱠᱚᱣᱟᱥ ᱞᱮᱠᱷᱟᱱ ᱫᱚ ᱵᱟᱝ ᱦᱩᱭᱩᱜᱼᱟ᱾ ᱟᱞᱛᱩ ᱯᱷᱟᱞᱛᱩ ᱢᱤᱫᱴᱮᱱ ᱯᱚᱭᱮᱱᱴ ᱨᱮᱱᱟᱜ ᱠᱟᱛᱷᱟ ᱞᱟᱹᱭ ᱦᱩᱭᱩᱜ ᱛᱟᱢᱟ ᱛᱚ, ᱦᱮᱸ ᱥᱮ ᱵᱟᱝ? ᱟᱢ ᱫᱚ ᱪᱮᱫ ᱟᱞᱛᱩ ᱯᱷᱟᱞᱛᱩ ᱵᱚᱠᱟ ᱞᱮᱠᱷᱟᱱ ᱜᱮ ᱦᱩᱭ ᱜᱚᱫ ᱱᱟ ᱠᱤ? ᱦᱮᱸ, ᱥᱚᱢᱚᱥᱥᱟ ᱵᱟᱝ ᱵᱟᱹᱲᱛᱤ ᱠᱟᱛᱮ ᱟᱢ ᱵᱟᱹᱲᱛᱤ ᱤᱫᱤᱭᱮᱫᱟ, ᱥᱚᱢᱚᱥᱥᱟ ᱵᱟᱝ ᱠᱚᱢ ᱠᱟᱛᱮ ᱮᱢ ᱵᱟᱹᱲᱛᱤ ᱤᱫᱤᱭᱮᱫᱟ, ᱦᱮᱸ ᱥᱮ ᱵᱟᱝ? ᱥᱮᱸᱜᱮᱞ ᱮᱢ ᱩᱥᱠᱩᱨᱟᱜ ᱠᱟᱱᱟ᱾ ᱛᱚ ᱟᱢ ᱫᱚ ᱥᱟᱹᱨᱤᱭᱟᱜ ᱚᱠᱟ ᱠᱟᱱᱟ ᱚᱱᱟ ᱞᱟᱹᱭ ᱢᱮ᱾ ᱚᱠᱟ ᱴᱷᱮᱱ ᱵᱷᱩᱞ ᱦᱩᱭᱱᱟ, ᱚᱠᱟ ᱴᱷᱮᱱ ᱪᱮᱫ ᱦᱩᱭᱱᱟ, ᱚᱱᱟ ᱟᱢ ᱞᱟᱹᱭ ᱢᱮ᱾ ᱟᱢ ᱟᱝᱠᱷᱟ ᱜᱮ ᱢᱮᱱ ᱞᱮᱠᱷᱟᱱ ᱦᱩᱭ ᱜᱚᱫᱚᱜᱼᱟ ᱠᱤ? ᱦᱮᱸ? 10,000 ᱴᱟᱠᱟ ᱚᱠᱚᱭ ᱩᱱᱤ ᱥᱟᱞᱚᱢᱤ ᱢᱩᱨᱢᱩ 10,000 ᱴᱟᱠᱟ ᱩᱱᱤᱭᱟᱜ ᱮᱜᱮᱱᱥᱴ ᱨᱮ, ᱡᱟᱛᱮ ᱩᱱᱤᱭᱟᱜ ᱧᱩᱛᱩᱢ ᱡᱟᱛᱮ ᱵᱟᱨᱵᱟᱫᱚᱜ ᱛᱟᱭ, ᱤᱧ ᱢᱮᱛᱟᱢ ᱠᱟᱱᱟ, ᱤᱧ ᱱᱩᱭ ᱯᱟᱜᱽᱞᱤ ᱠᱩᱲᱤ ᱢᱮᱱᱫᱟ, ᱱᱩᱭ ᱯᱟᱜᱽᱞᱤ ᱠᱩᱲᱤ ᱟᱢ ᱳᱯᱮᱱ ᱪᱮᱞᱮᱧᱡᱽ ᱮ ᱮᱢᱟᱢ ᱠᱟᱱᱟ᱾ ᱟᱢ ᱡᱩᱫᱤ ᱞᱚᱵᱚ ᱦᱟᱸᱥᱫᱟ, ᱟᱢ ᱡᱩᱫᱤ ᱥᱚᱞᱚᱢᱤ ᱩᱱᱤᱭᱟᱜ ᱥᱚᱞᱚᱱᱤᱭᱟᱜ ᱡᱤᱣᱤ ᱡᱩᱫᱤ ᱟᱢ ᱟᱹᱜᱩ ᱫᱟᱲᱮᱭᱟᱫᱟ, ᱟᱨᱦᱚᱸ ᱱᱟᱣᱟ ᱛᱮ ᱟᱹᱜᱩᱭᱮᱢ ᱥᱚᱞᱚᱱᱤ ᱢᱩᱨᱢᱩ, ᱛᱟᱦᱞᱮ ᱤᱧ 10,000 ᱴᱟᱠᱟ ᱫᱚ ᱤᱧ 10 ᱞᱟᱠᱷ ᱴᱟᱠᱟᱧ ᱮᱢᱟᱢᱟ᱾ ᱟᱹᱞᱛᱩ ᱯᱷᱟᱹᱞᱛᱩ ᱡᱟᱦᱟᱸ ᱞᱟᱹᱭᱫᱟᱭ ᱜᱚᱜᱚᱣᱟᱜ ᱠᱚᱞᱮ ᱨᱮ ᱠᱩᱲᱤ ᱜᱤᱫᱽᱨᱟᱹ ᱟᱹᱜᱩᱭᱮᱢ, ᱪᱮᱫ ᱚᱱᱟ ᱫᱚ? ᱪᱮᱫ ᱥᱚᱢᱟᱫᱷᱟᱱ ᱮᱢ ᱮᱢᱚᱜ ᱠᱟᱱᱟ? ᱚᱱᱟ ᱫᱚ ᱥᱚᱢᱟᱫᱷᱟᱱ ᱥᱚᱢᱵᱷᱚᱵ ᱠᱟᱱᱟ ᱠᱤ ᱚᱱᱟ ᱫᱚ? ᱦᱮᱸ? ᱛᱚ ᱡᱟᱦᱟᱸ ᱡᱟᱦᱟᱸᱭᱟᱜ ᱫᱳᱥ ᱢᱮᱱᱟᱜᱼᱟ, ᱟᱢ ᱥᱩᱱᱫᱚᱨ ᱢᱳᱦᱚᱱ ᱜᱚᱢᱠᱮ ᱛᱟᱹᱠᱤᱱᱟᱜ ᱡᱟᱦᱟᱸ ᱫᱳᱥ ᱮᱢ ᱞᱟᱹᱭ ᱮᱫᱟ, ᱚᱱᱟ ᱫᱳᱥ ᱜᱮ ᱞᱟᱹᱭ ᱢᱮ ᱡᱮ ᱪᱮᱫ ᱫᱳᱥ ᱠᱟᱱᱟ ᱵᱟᱝ ᱫᱳᱥ ᱠᱟᱱᱟ, ᱡᱮ ᱚᱱᱟ ᱫᱳᱥ ᱛᱟᱢ, ᱞᱚᱵᱚ ᱦᱟᱸᱥᱫᱟ ᱱᱚᱣᱟ ᱫᱳᱥ ᱛᱟᱭ ᱟᱨ ᱱᱩᱭᱟᱜ ᱱᱚᱣᱟ ᱫᱳᱥ ᱛᱟᱭ, ᱥᱩᱱᱫᱚᱨ ᱢᱳᱦᱚᱱ ᱜᱚᱢᱠᱮ ᱱᱚᱣᱟ ᱫᱳᱥ ᱛᱟᱭ, ᱥᱚᱞᱚᱢᱤ ᱢᱩᱨᱢᱩ ᱱᱚᱣᱟ ᱫᱳᱥ ᱛᱟᱦᱮᱸ ᱠᱟᱱ ᱛᱟᱭᱟ, ᱟᱨ ᱛᱟᱹᱯᱩ ᱫᱟᱥᱟᱜ ᱱᱚᱣᱟ ᱫᱳᱥ ᱛᱟᱭ᱾ ᱛᱚ ᱚᱱᱠᱟ ᱞᱮᱠᱟ ᱞᱟᱹᱭ ᱢᱮ, ᱰᱤᱥᱠᱟᱥ ᱠᱟᱛᱮ ᱞᱟᱹᱭ ᱢᱮ ᱥᱟᱱᱟᱢ ᱠᱤᱪᱷᱩ᱾ ᱛᱚ ᱪᱮᱫᱟᱜ ᱚᱱᱠᱟ ᱫᱚᱢ ᱢᱮᱱᱫᱟ? ᱪᱮᱫ ᱟᱢᱟᱜ ᱩᱭᱦᱟᱹᱨ ᱛᱟᱢ, ᱪᱮᱫ ᱢᱟᱠᱥᱟᱫ ᱛᱟᱢ? ᱞᱚᱵᱚ ᱦᱟᱸᱥᱫᱟ ᱱᱤᱪᱮ ᱟᱬᱜᱚᱱ ᱢᱟᱱ, ᱞᱟᱛᱟᱨ ᱟᱬᱜᱚᱱ ᱧᱩᱨᱩᱜ ᱢᱟᱱ, ᱚᱱᱟ ᱟᱢ ᱠᱩᱨᱩᱢᱩᱴᱩ ᱪᱮᱥᱴᱟ ᱟᱠᱟᱫᱟ᱾